ᱯᱟᱱ ᱵᱟᱢ ᱡᱚᱢ ᱞᱮᱠᱷᱟᱡ ᱞᱩᱴᱤ ᱫᱚ ᱟᱨᱟᱜᱚᱜᱼᱟ ᱪᱮᱠᱟᱛᱮ? ᱯᱟᱱ ᱵᱟᱢ ᱡᱚᱢ ᱞᱮᱠᱷᱟᱡ ᱞᱩᱴᱤ ᱫᱚ ᱟᱨᱟᱜᱚᱜᱼᱟ ᱪᱮᱠᱟᱛᱮ? ᱟᱨ ᱠᱩᱲᱤ ᱵᱟᱢ ᱨᱚᱲᱟᱭ ᱠᱷᱟᱡ ᱠᱩᱲᱤ ᱫᱚ ᱯᱚᱴᱟᱜᱼᱟᱭ ᱪᱮᱠᱟᱛᱮ? ᱠᱩᱲᱤ ᱵᱟᱢ ᱨᱚᱲᱟᱭ ᱠᱷᱟᱡ ᱠᱩᱲᱤ ᱫᱚ ᱯᱚᱴᱟᱜᱼᱟᱭ ᱪᱮᱠᱟᱛᱮ? ᱣᱟᱣ, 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 ᱟᱹᱰᱤ ᱠᱷᱟᱛᱨᱟ, ᱟᱹᱰᱤ ᱠᱷᱟᱛᱨᱟ ᱜᱮᱢ ᱞᱟᱹᱭ ᱠᱟᱫᱟ ᱠᱟᱱᱛᱚ ᱱᱚᱣᱟ ᱫᱚ᱾ ᱠᱩᱲᱤ ᱵᱟᱢ ᱨᱚᱲᱟᱭ ᱠᱷᱟᱡ ᱠᱩᱲᱤ ᱫᱚ ᱯᱚᱴᱟᱜᱼᱟᱭ ᱪᱮᱠᱟᱛᱮ? ᱣᱟᱦ, ᱥᱟᱹᱨᱤ ᱠᱟᱛᱷᱟ ᱠᱟᱱᱟ ᱵᱚᱭᱦᱟ, ᱥᱟᱹᱨᱤ ᱠᱟᱛᱷᱟ ᱠᱟᱱᱟ᱾ ᱛᱚᱵᱮ ᱠᱷᱟᱱ ᱫᱚ ᱠᱩᱲᱤ ᱠᱚᱫᱚᱢ ᱨᱚᱲ ᱟᱠᱚ ᱠᱟᱱ ᱜᱮᱭᱟ, ᱛᱟᱭ ᱥᱮ? ᱟᱨᱮ ᱞᱚᱴᱚ, ᱱᱮᱛᱟᱨ ᱨᱮᱱ ᱠᱩᱲᱤ ᱥᱟᱶᱛᱮ ᱨᱚᱲ ᱨᱮᱭᱟᱜ ᱠᱟᱛᱷᱟᱢ ᱞᱟᱹᱭᱮᱜᱼᱟ? ᱛᱚᱵᱮ ᱟᱸᱡᱚᱢ ᱢᱮ, ᱢᱤᱫᱴᱟᱝ ᱠᱟᱛᱷᱟ ᱟᱸᱡᱚᱢ ᱢᱮ᱾ ᱦᱳᱭ ᱢᱟᱢᱟ, ᱞᱟᱹᱭ ᱢᱮ, ᱪᱮᱫ ᱮᱢ ᱞᱟᱹᱭᱮᱜᱼᱟ? ᱞᱟᱹᱭ ᱢᱮ, ᱟᱸᱡᱚᱢ ᱞᱮᱜᱤᱧ᱾ ᱟᱸᱡᱚᱢ ᱢᱮ, ᱟᱸᱡᱚᱢ ᱢᱮ ᱞᱚᱴᱚ ᱛᱚᱵᱮ᱾ ᱱᱮᱛᱟᱨ ᱨᱮᱱ ᱠᱩᱲᱤ ᱯᱷᱳᱱ ᱛᱮ ᱯᱷᱟᱥᱟᱨ ᱯᱷᱩᱥᱩᱨ ᱨᱚᱲ ᱟᱠᱚ᱾ ᱱᱮᱛᱟᱨ ᱨᱮᱱ ᱠᱩᱲᱤ ᱯᱷᱳᱱ ᱛᱮ ᱯᱷᱟᱥᱟᱨ ᱯᱷᱩᱥᱩᱨ ᱨᱚᱲ ᱟᱠᱚ᱾ ᱟᱨ ᱡᱚᱛᱚ ᱨᱮᱱ ᱜᱮ ᱵᱚᱭᱯᱷᱨᱮᱱᱰ ᱛᱟᱦᱮᱱ ᱛᱟᱠᱚᱣᱟᱠᱚ᱾ ᱟᱨ ᱡᱚᱛᱚ ᱨᱮᱱ ᱜᱮ ᱵᱚᱭᱯᱷᱨᱮᱱᱰ ᱛᱟᱦᱮᱱ ᱛᱟᱠᱚᱣᱟᱠᱚ᱾ ᱥᱟᱹᱨᱤ ᱠᱟᱛᱷᱟ ᱠᱟᱱᱟ ᱵᱚᱭᱦᱟ, ᱥᱟᱹᱨᱤ ᱠᱟᱛᱷᱟ ᱠᱟᱱᱟ᱾ ᱟᱹᱰᱤ ᱠᱷᱟᱛᱨᱟ ᱜᱮᱢ ᱞᱟᱹᱭ ᱠᱟᱫᱟ᱾ ᱦᱳᱭ ᱞᱚᱴᱚ, ᱵᱚᱭᱯᱷᱨᱮᱱᱰ ᱠᱚ ᱛᱟᱦᱮᱱ ᱛᱟᱠᱚᱣᱟ ᱛᱚ, ᱚᱱᱟᱛᱮ ᱨᱚᱲ ᱦᱚᱸ ᱵᱟᱝ ᱥᱟᱱᱟᱣᱟ᱾ ᱪᱮᱠᱟᱛᱮᱢ ᱨᱚᱲᱟᱭᱟ? ᱮᱞᱟᱣ ᱜᱮ ᱵᱟᱭ ᱮᱞᱟᱣ ᱢᱮᱭᱟ᱾ ᱥᱟᱹᱨᱤ ᱠᱟᱛᱷᱟ ᱠᱟᱱᱟ ᱵᱚᱭᱦᱟ, ᱥᱟᱹᱨᱤ ᱠᱟᱛᱷᱟ ᱠᱟᱱᱟ᱾ ᱟᱹᱰᱤ ᱠᱷᱟᱛᱨᱟ ᱠᱷᱟᱛᱨᱟ ᱥᱟᱭᱨᱤᱢ ᱞᱟᱹᱭᱮᱫ ᱛᱟᱞᱟᱝᱟ᱾ ᱟᱨᱦᱚᱸ ᱞᱟᱹᱭ ᱢᱮ, ᱟᱸᱡᱚᱢ ᱥᱟᱱᱟᱧ ᱠᱟᱱᱟ᱾ ᱟᱫᱚ ᱵᱟᱹᱧ ᱞᱟᱹᱭᱟ ᱞᱚᱴᱚ, ᱢᱚᱱᱮ ᱠᱚ ᱵᱟᱹᱲᱤᱡᱚᱜ ᱠᱟᱱ ᱛᱤᱧᱟᱹ᱾ ᱟᱫᱚ ᱵᱟᱹᱧ ᱞᱟᱹᱭᱟ, ᱢᱚᱱᱮ ᱠᱚ ᱵᱟᱹᱲᱤᱡᱚᱜ ᱠᱟᱱ ᱛᱤᱧᱟᱹ᱾ ᱟᱨᱮ, ᱪᱤᱠᱟᱛᱮ ᱢᱚᱱᱮ ᱵᱟᱹᱲᱤᱡᱚᱜ ᱠᱟᱱ ᱛᱟᱢᱟ? ᱤᱧ ᱢᱤᱱᱟᱹᱧᱟ, ᱪᱮᱫ ᱮᱢ ᱵᱷᱟᱹᱵᱤᱜ ᱠᱟᱱᱟ? ᱤᱧ ᱴᱷᱮᱱ ᱞᱟᱹᱭ ᱢᱮ ᱪᱮᱫ? ᱵᱟᱝ ᱞᱚᱴᱚ, ᱵᱟᱝ᱾ ᱟᱨᱮ, ᱞᱟᱹᱭᱟᱢ ᱛᱚ, ᱞᱟᱹᱭ ᱢᱮ ᱤᱧ ᱴᱷᱮᱡ᱾ ᱪᱮᱫ ᱤᱧ ᱞᱟᱹᱭᱟ ᱞᱚᱴᱚ, ᱱᱚᱜᱼᱚᱭ ᱧᱮᱞ ᱢᱮ, ᱵᱷᱤᱰᱤᱭᱳ ᱫᱚ ᱮᱠᱷᱚᱱ ᱠᱚ ᱧᱮᱞ ᱫᱟ, ᱥᱟᱵᱥᱠᱨᱟᱭᱤᱵ ᱫᱚ ᱵᱟᱝ ᱠᱚ ᱥᱟᱵᱥᱠᱨᱟᱭᱤᱵ ᱫᱟ᱾ ᱮᱸᱜᱟᱛᱮᱱᱟᱜ ᱜᱮ ᱪᱮᱫ ᱤᱧ ᱞᱟᱹᱭᱟ, ᱥᱟᱵᱥᱠᱨᱟᱭᱤᱵ ᱦᱚᱸᱠᱚ ᱥᱟᱵᱥᱠᱨᱟᱭᱤᱵᱟ, ᱛᱚᱵᱮ ᱛᱚ ᱨᱟᱹᱥᱠᱟᱹ ᱵᱩᱡᱷᱟᱹᱜᱼᱟ᱾ ᱱᱚᱜᱼᱚᱭ ᱧᱮᱞ ᱢᱮ, 4.6% ᱦᱚᱲ ᱠᱚ ᱥᱟᱵᱥᱠᱨᱟᱭᱤᱵ ᱠᱟᱛᱮ ᱠᱚ ᱧᱮᱞ ᱫᱟ ᱟᱨ 95% ᱦᱚᱲ ᱵᱤᱱ ᱥᱟᱵᱥᱠᱨᱟᱭᱤᱵ ᱠᱟᱛᱮ ᱠᱚ ᱧᱮᱞ ᱫᱟ᱾ ᱚᱦᱚ, ᱱᱚᱣᱟ ᱠᱟᱛᱷᱟ ᱠᱟᱱᱟ᱾ ᱟᱪᱪᱷᱟ, ᱞᱟᱹᱭᱟᱢ ᱛᱚ᱾ ᱛᱚ ᱜᱟᱛᱮ ᱠᱚ, ᱵᱷᱤᱰᱤᱭᱳ ᱧᱮᱞ ᱠᱟᱛᱮ ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ, ᱛᱚᱵᱮ ᱠᱷᱟᱱ ᱜᱮ ᱨᱟᱹᱥᱠᱟᱹ ᱵᱩᱡᱷᱟᱹᱜᱼᱟ ᱟᱨ ᱟᱯᱮ ᱦᱚᱸ ᱱᱚᱝᱠᱟ ᱜᱮᱞᱤᱧ ᱨᱟᱹᱥᱠᱟᱹ ᱦᱚᱪᱚ ᱯᱮᱭᱟ᱾ ᱛᱚ ᱵᱮᱥᱤ ᱵᱟᱝ ᱵᱤᱞᱚᱢ ᱠᱟᱛᱮ ᱞᱚᱜᱚᱱ ᱥᱟᱵᱥᱠᱨᱟᱭᱤᱵ ᱯᱮ ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱡᱚᱴᱮᱫ ᱛᱚᱨᱟᱭ ᱯᱮ᱾ ᱮᱱᱠᱷᱟᱱᱤᱧ ᱡᱚᱴᱮᱫᱮᱜᱼᱟ᱾ ᱟᱨᱮ, ᱟᱨᱮ, ᱩᱱᱟᱹᱜ ᱡᱳᱨ ᱫᱚ ᱟᱞᱚᱯᱮ ᱡᱚᱴᱮᱜᱟ ᱟᱨ ᱮᱴᱟᱜ ᱥᱮᱱ ᱫᱚ ᱵᱟᱝᱟ, ᱵᱮᱞ ᱟᱭᱠᱚᱱ ᱨᱮᱜᱮ ᱡᱚᱴᱮᱜ ᱯᱮ ᱟᱨ ᱜᱷᱟᱱᱴᱤ ᱦᱚᱸ ᱫᱟᱵᱟᱣ ᱛᱚᱨᱟᱭ ᱯᱮ᱾ ᱛᱚ ᱵᱟᱲᱟᱭ ᱜᱮᱭᱟ ᱯᱮ, ᱛᱚ ᱴᱷᱤᱠ ᱜᱮᱭᱟ᱾ ᱛᱚ ᱱᱚᱝᱠᱟ ᱜᱮ ᱛᱮᱦᱮᱧ ᱫᱚ ᱧᱟᱯᱟᱢ ᱦᱩᱭᱩᱜ ᱠᱟᱱᱟ ᱱᱮᱠᱥᱴ ᱵᱷᱤᱰᱤᱭᱳ ᱨᱮ᱾